ᱡᱚᱦᱟᱨ ᱜᱮ, ᱥᱟᱹᱜᱩᱱ ᱫᱟᱨᱟᱢ ᱱᱚᱣᱟ ᱡᱟᱦᱮᱨ ᱜᱟᱲ ᱦᱟᱸᱥᱫᱟ ᱚᱯᱷᱤᱥᱤᱭᱟᱞ ᱤᱭᱩᱴᱩᱵᱽ ᱪᱮᱱᱮᱞ ᱠᱷᱚᱱᱟᱜ ᱡᱚᱛᱚ ᱠᱚᱜᱮ ᱟᱯᱮ ᱥᱟᱹᱜᱩᱱ ᱫᱟᱨᱟᱢ᱾ ᱛᱚᱵᱮ ᱛᱮᱦᱮᱧᱟᱜ ᱴᱚᱯᱤᱠ ᱫᱚ ᱟᱵᱚ ᱢᱟᱨᱟᱝ ᱵᱩᱨᱩ ᱛᱤᱨᱞᱟᱹ ᱵᱟᱵᱚᱫ ᱛᱮ᱾ ᱛᱚ ᱟᱵᱚ ᱧᱮᱞᱟᱵᱚᱱ, ᱡᱟᱦᱟᱸ ᱨᱮᱜᱮ ᱵᱚᱱ ᱡᱮᱛᱮ ᱠᱤ ᱥᱛᱷᱟᱱᱚ ᱨᱮ ᱜᱟᱞᱢᱟᱨᱟᱣ ᱦᱩᱭᱩᱜ ᱠᱟᱱᱟ, ᱨᱟᱹᱞᱤ ᱢᱟᱹᱞᱤ ᱦᱩᱭᱩᱜ ᱠᱟᱱᱟ, ᱚᱱᱟ ᱥᱛᱷᱟᱱᱚ ᱨᱮ ᱟᱵᱚ ᱟᱵᱚᱭᱤᱡ ᱵᱚᱸᱜᱟ ᱡᱮ ᱵᱟᱵᱚᱱ ᱢᱮᱱᱮᱜᱼᱟ ᱡᱳᱨ ᱧᱚᱜ ᱛᱮ, ᱡᱷᱚᱛᱚ ᱦᱚᱲ ᱠᱩᱥᱤ ᱨᱟᱹᱥᱠᱟᱹ ᱟᱨ ᱢᱚᱱᱮ ᱜᱚᱨᱵᱚ ᱧᱚᱜ ᱛᱮ ᱵᱟᱵᱚ ᱞᱟᱹᱭᱮᱜᱼᱟ ᱡᱮ ᱦᱤᱨᱞᱟᱹ ᱢᱟᱨᱟᱝ ᱵᱩᱨᱩ ᱢᱮᱱᱛᱮ᱾ ᱛᱚᱵᱮ ᱚᱸᱰᱮ ᱪᱮᱫ ᱪᱤᱠᱟᱹᱜ ᱠᱟᱱᱟ? ᱟᱵᱚᱣᱟᱜ ᱩᱫᱟᱦᱚᱨᱚᱱ ᱨᱩᱯ ᱛᱮ ᱟᱵᱚ ᱱᱤᱛᱚᱜ ᱧᱮᱞᱟᱵᱚᱱ, ᱤᱞᱮᱠᱥᱚᱱ ᱠᱚ ᱦᱩᱭᱮᱱ, ᱠᱤ ᱵᱤᱥᱥᱚ ᱥᱛᱷᱟᱱ ᱨᱮ ᱡᱟᱦᱟᱸ ᱨᱮᱜᱮ ᱢᱤᱴᱤᱝ ᱦᱩᱭᱩᱜᱼᱟ, ᱚᱸᱰᱮ ᱢᱟᱨᱟᱝ ᱢᱟᱨᱟᱝ ᱢᱟᱱᱮ ᱱᱚᱝᱠᱟ ᱠᱚ ᱵᱷᱚᱭᱮᱥ ᱠᱚ ᱮᱢᱟ ᱠᱚᱣᱟ ᱟᱨ ᱱᱩᱱᱟᱹᱜ ᱡᱳᱨ ᱛᱮᱠᱚ ᱞᱟᱹᱭ ᱫᱚᱠᱚ ᱡᱮ ᱚᱸᱰᱮ ᱱᱤᱛᱚᱜ ᱡᱮᱢᱚᱱ ᱨᱟᱢ ᱢᱚᱱᱫᱤᱨ ᱵᱮᱱᱟᱣ ᱟᱠᱟᱱᱟ, ᱚᱸᱰᱮ ᱡᱚᱭ ᱥᱨᱤ ᱨᱟᱢ ᱠᱚ ᱢᱮᱱᱮᱫᱼᱟ ᱠᱚ ᱯᱩᱨᱟᱹ ᱡᱳᱨ ᱧᱚᱜ ᱛᱮ᱾ ᱡᱟᱦᱟᱱᱟᱜ ᱥᱛᱷᱟᱱᱚ ᱨᱮᱜᱮ ᱩᱱᱠᱩ ᱠᱚ ᱠᱟᱹᱣᱵᱩᱜ ᱠᱟᱱᱟ, ᱱᱩᱱᱟᱹᱜ ᱡᱳᱨ ᱛᱮ ᱟᱠᱚᱣᱟᱜ ᱵᱷᱟᱨᱚᱥ ᱟᱠᱚᱣᱟᱜ ᱨᱟᱹᱥᱠᱟᱹ ᱛᱮ ᱦᱤᱡᱩᱜ ᱠᱟᱱᱟ᱾ ᱚᱱᱠᱟᱜᱮ ᱟᱵᱚ ᱦᱚᱸ ᱡᱮᱦᱮᱛᱩ ᱢᱟᱨᱟᱝ ᱵᱩᱨᱩ ᱢᱮᱱᱟᱜ ᱛᱟᱵᱚᱱᱟ, ᱛᱚ ᱟᱵᱚ ᱡᱮᱛᱮ ᱜᱮ ᱥᱛᱷᱟᱱ ᱨᱮᱜᱮ ᱟᱹᱞᱤᱧ ᱞᱤᱧ ᱧᱮᱞ ᱵᱟᱲᱟ ᱠᱚᱣᱟᱞᱤᱧ, ᱡᱟᱦᱟᱸ ᱨᱮ ᱜᱟᱞᱢᱟᱨᱟᱣ ᱦᱩᱭᱮᱱ ᱠᱤ ᱨᱟᱹᱞᱤ ᱢᱟᱹᱞᱤ ᱦᱩᱭᱮᱱ, ᱚᱱᱟ ᱠᱚ ᱡᱟᱦᱟᱸ ᱛᱤᱨᱮ ᱮᱱᱮᱡ ᱥᱮᱨᱮᱧ ᱦᱩᱭᱮᱱ ᱠᱤ ᱫᱚᱨᱵᱟᱨ ᱠᱚ ᱦᱩᱭᱮᱱ, ᱚᱸᱰᱮ ᱢᱟᱱᱮ ᱜᱚᱨᱵᱚ ᱥᱟᱹᱦᱤᱡ ᱛᱮ ᱢᱤᱫᱴᱟᱝ ᱨᱟᱦᱟ ᱛᱮ ᱡᱮ ᱴᱳᱴᱟᱞᱤ ᱜᱮ ᱵᱟᱵᱚᱱ ᱢᱮᱱᱮᱜᱼᱟ ᱡᱮ ᱦᱤᱨᱞᱟᱹ ᱢᱟᱨᱟᱝ ᱵᱩᱨᱩ ᱢᱮᱱᱛᱮ᱾ ᱛᱚ ᱟᱵᱚᱭᱤᱡ ᱵᱚᱸᱜᱟ ᱡᱩᱫᱤ ᱟᱵᱚ ᱜᱮ ᱢᱤᱫᱴᱤᱡ ᱵᱷᱚᱭᱮᱥ ᱟᱠᱟᱨ ᱛᱮ ᱠᱤ ᱢᱤᱫᱴᱤᱡ ᱡᱳᱨ ᱧᱚᱜ ᱛᱮ ᱟᱵᱚ ᱡᱷᱚᱛᱚ ᱦᱚᱲ ᱛᱮᱜᱮ ᱵᱟᱵᱚᱱ ᱢᱟᱨᱟᱝ ᱵᱩᱨᱩ ᱵᱟᱵᱚᱱ ᱥᱟᱵ ᱨᱟᱠᱟᱵᱮᱭᱟ, ᱠᱤ ᱢᱟᱨᱟᱝ ᱵᱩᱨᱩ ᱦᱤᱨᱞᱟᱹ ᱢᱮᱱᱛᱮ ᱜᱮ ᱵᱟᱵᱚᱱ ᱢᱮᱱᱟ, ᱛᱚ ᱚᱸᱰᱮ ᱪᱮᱫ ᱪᱤᱠᱟᱹᱜ ᱠᱟᱱᱟ? ᱟᱵᱚᱭᱤᱡ ᱵᱚᱸᱜᱟ ᱟᱵᱚ ᱵᱟᱵᱚᱱ ᱯᱚᱵᱽᱞᱤᱥᱮ ᱠᱟᱱ ᱠᱷᱟᱹᱛᱤᱨ ᱛᱮᱜᱮ ᱛᱚ ᱫᱷᱚᱨᱚᱢ ᱠᱳᱰ ᱦᱩᱭᱮᱱ ᱠᱤ ᱡᱟᱦᱟᱱᱟᱜ ᱦᱩᱭ, ᱢᱟᱱᱮ ᱟᱨ ᱚᱱᱱᱟᱱᱚ ᱡᱤᱱᱤᱥ ᱠᱚᱦᱚᱸ ᱩᱱᱟᱹᱜ ᱞᱚᱜᱚᱱ ᱟᱵᱚ ᱵᱟᱵᱚᱱ ᱧᱟᱢ ᱫᱟᱲᱮᱭᱟᱜ ᱠᱟᱱᱟ᱾ ᱠᱟᱨᱚᱱᱴᱟ ᱟᱵᱚ ᱡᱷᱚᱛᱚ ᱦᱚᱲ ᱠᱚ ᱢᱟᱨᱟᱝ ᱵᱩᱨᱩ ᱫᱮᱵᱟ ᱥᱮᱵᱟᱭ ᱠᱟᱱᱟ ᱠᱚ, ᱠᱤᱱᱛᱩ ᱟᱵᱚ ᱡᱟᱹᱛᱤ ᱪᱮᱛᱟᱱ ᱨᱮ ᱥᱳᱥᱟᱞ ᱢᱤᱰᱤᱭᱟ ᱦᱩᱭᱮᱱ ᱠᱤ ᱜᱟᱞᱢᱟᱨᱟᱣ ᱥᱛᱷᱟᱱ ᱨᱮ ᱡᱩᱫᱤ ᱧᱮᱞ ᱠᱚᱵᱤᱱ ᱡᱮ ᱴᱳᱴᱟᱞᱤ ᱜᱮ ᱚᱸᱰᱮ ᱦᱤᱨᱞᱟᱹ ᱢᱟᱨᱟᱝ ᱵᱩᱨᱩ ᱢᱮᱱᱛᱮ ᱡᱳᱨ ᱧᱚᱜ ᱛᱮ ᱟᱨ ᱡᱷᱚᱛᱚ ᱦᱚᱲ ᱢᱤᱫᱴᱟᱝ ᱜᱚᱨᱵᱚ ᱧᱚᱜ ᱛᱮ ᱵᱟᱠᱚ ᱞᱟᱹᱭᱮᱫ ᱛᱟᱵᱚᱱᱟ᱾ ᱛᱚ ᱡᱷᱚᱛᱚ ᱦᱚᱲ ᱥᱳᱥᱟᱞ ᱢᱤᱰᱤᱭᱟ ᱨᱮᱠᱚ ᱠᱟᱹᱢᱤ ᱠᱟᱱᱟ ᱠᱚ, ᱡᱷᱚᱛᱚ ᱦᱚᱲ ᱜᱮ ᱡᱮ ᱚᱱᱟ ᱡᱤᱱᱤᱥ ᱫᱚ ᱴᱳᱴᱟᱞᱤ ᱜᱮ ᱵᱟᱠᱚ ᱜᱨᱚᱦᱚᱬᱮᱫ ᱛᱟᱵᱚᱱᱟ᱾ ᱱᱟᱹᱭ ᱛᱮᱠᱚ ᱪᱟᱞᱟᱣᱮᱫ ᱠᱤ ᱟᱨ ᱮᱴᱟᱜ ᱥᱛᱷᱟᱱᱚ ᱨᱮᱠᱚ ᱪᱟᱞᱟᱜ ᱠᱟᱱᱟ ᱠᱚ, ᱡᱟᱦᱟᱸ ᱨᱮᱜᱮ ᱢᱟᱱᱮ ᱚᱱᱮ ᱟᱵᱚ ᱡᱮᱢᱚᱱ ᱱᱚᱣᱟ ᱞᱩᱜᱩ ᱵᱩᱨᱩ ᱠᱚᱨᱮ ᱟᱨ ᱞᱩᱜᱩ ᱵᱩᱨᱩ ᱫᱷᱟᱨᱮ ᱨᱮᱠᱚ ᱢᱟᱱᱮ ᱱᱤᱛᱚᱜ ᱡᱮᱢᱚᱱ ᱠᱚ ᱵᱮᱱᱟᱣ ᱠᱮᱫ ᱠᱚᱣᱟ ᱟᱵᱚ ᱱᱚᱣᱟ ᱫᱤᱥᱚᱢ ᱡᱟᱦᱮᱨ ᱠᱚᱨᱮ ᱟᱨ ᱚᱱᱟ ᱡᱷᱟᱲᱠᱷᱚᱸᱰ ᱨᱮᱭᱟᱜ ᱦᱤᱲᱤᱧ ᱠᱮᱫ ᱞᱤᱧ ᱚᱱᱟ ᱢᱟ᱾ ᱛᱚ ᱚᱱᱟ ᱥᱛᱷᱟᱱ ᱠᱚᱨᱮ ᱟᱨ ᱚᱸᱰᱮ ᱢᱟ ᱡᱷᱟᱲᱠᱷᱚᱸᱰ ᱨᱮ ᱚᱱᱮ ᱢᱟᱨᱟᱝ ᱵᱩᱨᱩ ᱤᱫᱤ ᱠᱟᱛᱮ ᱡᱮ ᱞᱟᱹᱲᱦᱟᱹᱭ ᱪᱟᱹᱞᱩᱭᱮᱱᱟ, ᱚᱱᱟ ᱥᱛᱷᱟᱱ ᱠᱚᱨᱮ ᱦᱚᱸ ᱡᱮ ᱡᱮᱛᱮ ᱥᱛᱷᱟᱱ ᱨᱮ ᱨᱟᱹᱞᱤᱜᱼᱟ ᱠᱚ ᱠᱤ ᱟᱵᱚ ᱫᱷᱚᱨᱚᱢ ᱵᱤᱥᱚᱭ ᱛᱮᱵᱚ ᱞᱟᱹᱲᱦᱟᱹᱭ ᱠᱟᱱᱟ ᱵᱚ, ᱜᱚᱨᱵᱚ ᱥᱟᱺᱦᱤᱡ ᱛᱮ ᱚᱠᱚᱭ ᱦᱚᱸ ᱚᱠᱟ ᱥᱛᱷᱟᱱ ᱨᱮ ᱡᱮ ᱢᱤᱫ ᱦᱚᱲᱟᱜ ᱥᱚᱨᱚ ᱛᱮ, ᱢᱮᱱᱫᱚ ᱢᱤᱫ ᱦᱚᱲᱟᱜ ᱢᱚᱪᱟ ᱠᱷᱚᱱᱟᱜ ᱩᱰᱩᱠ ᱠᱟᱛᱮ ᱡᱮᱢᱛᱤ ᱚᱱᱟᱨᱮ ᱡᱷᱚᱛᱚ ᱦᱚᱲ ᱵᱚᱱ ᱢᱮᱱᱟ, ᱢᱟᱱᱮ ᱜᱚᱨᱵᱚ ᱥᱟᱺᱦᱤᱡ ᱛᱮ ᱡᱮ ᱦᱤᱨᱞᱟᱹ ᱢᱟᱨᱟᱝ ᱵᱩᱨᱩ ᱢᱮᱱᱛᱮ᱾ ᱛᱚ ᱚᱸᱰᱮᱱᱟᱜ ᱡᱮ ᱡᱷᱚᱛᱚ ᱦᱚᱲᱟᱜ ᱩᱭᱦᱟᱹᱨ ᱟᱨ ᱥᱟᱢᱴᱟᱣ ᱡᱟᱣᱨᱟ ᱠᱟᱛᱮ ᱚᱠᱟ ᱵᱷᱚᱭᱮᱥ ᱵᱚᱱ ᱨᱟᱠᱟᱵᱟ, ᱡᱷᱚᱛᱚ ᱦᱚᱲ ᱡᱮ ᱩᱱᱤ ᱢᱟᱨᱟᱝ ᱵᱩᱨᱩ ᱵᱚᱱ ᱧᱩᱛᱩᱢᱮᱭᱟ ᱥᱮ, ᱚᱱᱟ ᱨᱮᱭᱟᱜ ᱛᱤᱱᱟᱹᱜ ᱨᱟᱹᱥᱠᱟᱹ ᱵᱩᱡᱷᱟᱹᱜᱼᱟ ᱟᱨ ᱚᱱᱟ ᱨᱮᱭᱟᱜ ᱟᱲᱟᱝ ᱱᱩᱱᱟᱹᱜ ᱡᱳᱨ ᱛᱮ ᱪᱟᱞᱟᱜᱼᱟ ᱡᱮ ᱚᱠᱚᱭ ᱦᱚᱸ ᱵᱟᱠᱚ ᱪᱤᱱᱛᱟᱹ ᱫᱟᱲᱮᱭᱟᱜᱼᱟ ᱱᱚᱣᱟ ᱛᱤᱱᱟᱹᱜ ᱡᱳᱨ ᱛᱮ ᱪᱟᱞᱟᱜᱼᱟ ᱢᱮᱱᱛᱮ᱾ ᱛᱚ ᱟᱵᱚ ᱠᱚ ᱡᱮᱛᱮ ᱠᱤ ᱥᱳᱥᱟᱞ ᱢᱤᱰᱤᱭᱟ ᱠᱚᱨᱮ ᱠᱚ ᱠᱟᱹᱢᱤ ᱠᱟᱱᱟ ᱠᱚ, ᱠᱤ ᱥᱩᱥᱟᱹᱨᱤᱭᱟᱹ ᱠᱚᱠᱚ ᱠᱟᱹᱢᱤ ᱠᱟᱱᱟ ᱠᱚ, ᱚᱱᱟ ᱡᱤᱱᱤᱥ ᱠᱚ ᱰᱷᱮᱨ ᱵᱟᱠᱚ ᱩᱭᱦᱟᱹᱨ ᱛᱤᱭᱳᱜᱮᱜᱼᱟ ᱠᱚ᱾ ᱛᱚ ᱟᱹᱞᱤᱧ ᱱᱚᱜᱼᱚ ᱱᱟ ᱠᱟᱛᱷᱟ ᱠᱚᱞᱤᱧ ᱞᱟᱹᱭ ᱠᱮᱜᱼᱟ, ᱛᱚ ᱛᱤᱱᱟᱹᱜ ᱵᱮᱥᱚᱜᱼᱟ ᱥᱮ ᱵᱟᱹᱲᱤᱡᱚᱜᱼᱟ, ᱡᱮᱢᱚᱱ ᱟᱹᱞᱤᱧᱟᱜ ᱱᱮᱦᱚᱨ ᱢᱤᱫᱴᱤᱡ ᱛᱟᱦᱮᱱᱟ ᱡᱮ ᱡᱷᱚᱛᱚ ᱦᱚᱲ ᱜᱮ ᱡᱟᱦᱟᱸ ᱛᱤᱱᱟᱹᱜ ᱜᱟᱞᱢᱟᱨᱟᱣ ᱥᱟᱶ ᱨᱮᱜᱮ ᱟᱵᱚ ᱯᱨᱚᱛᱷᱚᱢ ᱜᱟᱞᱢᱟᱨᱟᱣ ᱵᱚᱱ ᱫᱚᱨᱵᱟᱨ ᱵᱚᱱ ᱫᱩᱲᱩᱵ ᱢᱟ᱾ ᱡᱮᱢᱛᱤ ᱯᱨᱚᱛᱷᱚᱢ ᱵᱚᱱ ᱫᱩᱲᱩᱵᱼᱟ, ᱯᱨᱚᱛᱷᱚᱢ ᱦᱤᱨᱞᱟᱹ ᱢᱟᱨᱟᱝ ᱵᱩᱨᱩ ᱵᱚᱱ ᱢᱮᱱᱟ, ᱤᱱᱟᱹ ᱯᱚᱨᱮ ᱜᱟᱞᱢᱟᱨᱟᱣ ᱵᱚᱱ ᱪᱟᱹᱞᱩ ᱠᱮᱜᱼᱟ, ᱤᱱᱟᱹ ᱛᱟᱞᱟᱨᱮ ᱢᱤᱫ ᱡᱚᱠᱷᱟ ᱟᱨᱦᱚᱸ ᱡᱳᱨ ᱧᱚᱜ ᱛᱮ ᱥᱚᱨᱚ ᱵᱚᱱ, ᱢᱟᱱᱮ ᱡᱮ ᱪᱮᱫ ᱢᱮᱱᱟ, ᱢᱤᱫᱴᱟᱝ ᱵᱷᱚᱭᱮᱥ ᱵᱚᱱ ᱮᱢᱟ ᱡᱮ ᱡᱷᱚᱛᱚ ᱦᱚᱲ ᱡᱮᱛᱮ ᱡᱩᱫᱤ ᱵᱚᱱ ᱢᱟᱱᱮ ᱜᱚᱨᱵᱚ ᱥᱟᱺᱦᱤᱡ ᱛᱮᱵᱚᱱ ᱞᱟᱹᱭᱟ ᱦᱤᱨᱞᱟᱹ ᱢᱟᱨᱟᱝ ᱵᱩᱨᱩ, ᱟᱨᱦᱚᱸ ᱜᱟᱞᱢᱟᱨᱟᱣ ᱵᱚᱱ ᱮᱦᱚᱵ ᱠᱮᱜᱼᱟ᱾ ᱤᱱᱟᱹ ᱯᱚᱨᱮ ᱞᱟᱥᱴ ᱨᱮ ᱛᱤᱱ ᱡᱚᱦᱚᱜ ᱵᱚᱱ ᱚᱱᱟ ᱜᱟᱞᱢᱟᱨᱟᱣ ᱠᱤ ᱨᱟᱹᱞᱤ ᱢᱤᱫᱴᱤᱡ ᱥᱚᱵᱷᱟ ᱵᱷᱟᱸᱜᱚᱲᱚᱜᱼᱟ, ᱩᱱ ᱡᱚᱦᱚᱜ ᱡᱮᱢᱛᱤ ᱚᱱᱟ ᱡᱤᱱᱤᱥᱴᱟ ᱡᱩᱫᱤ ᱦᱤᱨᱞᱟᱹ ᱢᱟᱨᱟᱝ ᱵᱩᱨᱩ ᱢᱮᱱᱛᱮ ᱢᱟᱱᱮ ᱡᱳᱨ ᱧᱚᱜ ᱛᱮ ᱟᱨ ᱵᱷᱚᱭᱮᱥ ᱧᱚᱜ ᱛᱮᱵᱚᱱ ᱢᱮᱱᱟᱵᱚᱱ ᱥᱮ, ᱧᱮᱞᱟᱵᱚᱱ ᱟᱵᱚᱣᱟᱜ ᱫᱷᱚᱨᱚᱢ, ᱟᱵᱚᱭᱤᱡ ᱵᱚᱸᱜᱟ ᱵᱩᱨᱩ ᱩᱱᱟᱹᱜ ᱡᱳᱨ ᱟᱵᱚᱭᱤᱡ ᱵᱚᱸᱜᱟ ᱵᱩᱨᱩ ᱧᱩᱛᱩᱢ ᱵᱟᱵᱚᱱ ᱥᱟᱵ ᱠᱷᱟᱹᱛᱤᱨ ᱛᱮᱜᱮ ᱯᱨᱚᱠᱨᱤᱛ ᱨᱮᱫᱚ ᱡᱟᱦᱟᱱᱟᱜ ᱞᱟᱹᱲᱦᱟᱹᱭ ᱡᱟᱦᱟᱱᱟᱜ ᱠᱷᱮᱛᱨᱚ ᱨᱮᱜᱮ ᱵᱟᱵᱚᱱ ᱫᱟᱲᱮᱭᱟᱜ ᱠᱟᱱᱟ᱾ ᱚᱱᱟ ᱡᱤᱱᱤᱥ ᱠᱚ ᱡᱮ ᱟᱵᱚ ᱯᱨᱚᱠᱨᱤᱛᱚ ᱨᱮᱫᱚ ᱡᱟᱦᱟᱸ ᱨᱮᱜᱮ ᱵᱚᱱ ᱫᱩᱲᱩᱵ ᱢᱟ, ᱚᱸᱰᱮ ᱡᱷᱚᱛᱚ ᱦᱚᱲ ᱵᱚᱱ ᱢᱮᱱ ᱢᱟ ᱡᱮ ᱦᱤᱨᱞᱟᱹ ᱢᱟᱨᱟᱝ ᱵᱩᱨᱩ ᱢᱮᱱᱛᱮ᱾ ᱮᱱᱠᱷᱟᱱ ᱟᱵᱚ ᱢᱤᱫᱴᱤᱡ ᱴᱚᱞᱟ ᱦᱩᱭᱮᱱ, 10ᱴᱤ ᱴᱚᱞᱟ ᱦᱩᱭᱮᱱ, ᱡᱟᱦᱟᱸ ᱞᱮᱠᱟᱱᱟᱜ ᱨᱮᱞᱤ ᱨᱮᱜᱮ ᱡᱩᱫᱤ ᱚᱱᱟ ᱥᱛᱷᱟᱱ ᱨᱮ ᱟᱵᱚ ᱚᱴᱳᱢᱮᱴᱤᱠ ᱜᱮ ᱡᱷᱚᱛᱚ ᱦᱚᱲ, ᱚᱠᱚᱭ ᱵᱟᱰᱟᱭ ᱵᱟᱝ ᱵᱟᱰᱟᱭ ᱠᱚ ᱪᱟᱞᱟᱣ ᱟᱠᱟᱱ ᱠᱚ, ᱥᱤᱠᱠᱷᱤᱛᱚ ᱵᱟᱝ ᱥᱤᱠᱠᱷᱤᱛᱚ ᱠᱚᱦᱚᱸ ᱢᱤᱫᱴᱤᱡ ᱜᱚᱨᱵᱚ ᱠᱟᱱᱟ᱾ ᱟᱨ ᱡᱷᱚᱛᱚ ᱦᱚᱲ ᱠᱚ ᱵᱟᱰᱟᱭ ᱫᱟᱲᱮᱭᱟᱜ ᱠᱚ ᱡᱮ ᱱᱚᱝᱠᱟ ᱢᱟ ᱟᱸᱡᱚᱢᱮᱫ ᱜᱮᱭᱟ ᱠᱚ ᱱᱩᱠᱩ ᱵᱚᱸᱜᱟ ᱛᱟᱠᱚ ᱢᱟ ᱢᱟᱨᱟᱝ ᱵᱩᱨᱩ ᱢᱮᱱᱛᱮ᱾ ᱮᱱᱠᱷᱟᱱ ᱚᱸᱰᱮ ᱡᱮ ᱦᱚᱲ ᱛᱮ ᱩᱱᱟᱹᱜ ᱥᱟᱸᱜᱮ ᱨᱮᱞᱤ ᱨᱮ ᱚᱱᱟ ᱡᱤᱱᱤᱥᱴᱟ ᱵᱟᱵᱚᱱ ᱜᱨᱚᱦᱚᱬᱮᱜᱼᱟ᱾ ᱟᱹᱞᱤᱧ ᱞᱤᱧ ᱪᱟᱞᱟᱣ ᱠᱟᱱᱟᱞᱤᱧ ᱱᱚᱝᱠᱟ ᱡᱟᱦᱟᱱᱟᱜ ᱨᱟᱞᱤ ᱠᱚᱨᱮ ᱜᱮ, ᱵᱟᱨᱤᱯᱚᱫᱟ ᱠᱚᱨᱮ, ᱛᱚ ᱚᱸᱰᱮ ᱚᱱᱟ ᱢᱤᱴᱤᱝ ᱦᱚᱞ ᱠᱚᱨᱮ ᱛᱟᱦᱮᱱᱟ, ᱚᱸᱰᱮ ᱜᱟᱞᱢᱟᱨᱟᱣ ᱡᱚᱛᱚ ᱞᱮᱠᱟᱱᱟᱜ ᱠᱚ ᱞᱟᱹᱭᱟ ᱠᱚ, ᱢᱮᱱᱠᱷᱟᱱ ᱡᱮ ᱢᱤᱫ ᱨᱟᱦᱟ ᱛᱮ ᱢᱤᱫᱴᱟᱝ ᱢᱚᱱᱮ ᱛᱮ ᱡᱷᱚᱛᱚ ᱦᱚᱲ ᱡᱮ ᱢᱤᱫ ᱦᱚᱲᱮ ᱦᱤᱨᱞᱟᱹ ᱢᱟᱨᱟᱝ ᱵᱩᱨᱩ ᱢᱮᱱ ᱟᱠᱟᱫ, ᱢᱟᱱᱮ ᱟᱨ ᱵᱟᱹᱠᱤ ᱦᱚᱲ ᱡᱚᱛᱚ ᱜᱮ ᱚᱸᱰᱮ ᱠᱚ ᱥᱟᱱᱛᱟᱲ ᱠᱚ ᱫᱩᱲᱩᱵ ᱠᱚᱣᱟ ᱟᱨ ᱵᱟᱹᱠᱤ ᱟᱹᱫᱤᱵᱟᱹᱥᱤ ᱦᱚᱲ ᱠᱚ ᱫᱩᱲᱩᱵ ᱠᱚᱣᱟ, ᱡᱮ ᱚᱱᱟ ᱢᱤᱫᱴᱤᱡ ᱵᱷᱚᱭᱮᱥ ᱛᱮ ᱡᱚᱛᱚ ᱦᱚᱲ ᱛᱮ ᱢᱤᱫ ᱫᱷᱟᱣ ᱜᱟᱱ ᱵᱚᱱ ᱢᱮᱱ ᱜᱮᱞᱟᱭ ᱢᱟ, ᱚᱱᱟ ᱨᱮᱭᱟᱜ ᱟᱲᱟᱝ ᱴᱟᱜ ᱛᱤᱱᱟᱹᱜ ᱛᱟᱠᱮᱨᱚᱜᱼᱟ, ᱚᱱᱟ ᱫᱚ ᱚᱠᱛᱚ ᱜᱮ ᱞᱟᱹᱭᱟ᱾ ᱛᱚᱵᱮ ᱰᱷᱮᱨ ᱵᱟᱹᱞᱤᱧ ᱞᱟᱹᱭᱮᱜᱼᱟ ᱱᱚᱣᱟ ᱠᱟᱛᱷᱟ ᱠᱚ᱾ ᱱᱚᱣᱟ ᱠᱚ ᱧᱮᱞ ᱠᱚ, ᱱᱚᱣᱟ ᱵᱷᱤᱰᱤᱭᱳ ᱠᱚ ᱧᱮᱞ ᱯᱚᱨᱮ ᱛᱚ ᱛᱤᱱᱟᱹᱜ ᱴᱷᱤᱠᱚᱜ ᱠᱟᱱᱟ ᱥᱮ ᱛᱤᱱᱟᱹᱜ ᱵᱟᱹᱲᱤᱡᱚᱜ ᱠᱟᱱᱟ, ᱱᱚᱣᱟ ᱠᱟᱛᱷᱟ ᱠᱚ ᱪᱤᱱᱛᱟᱹᱭ ᱛᱟᱵᱚᱱ ᱯᱮ᱾ ᱟᱨ ᱡᱟᱛᱮ ᱱᱤᱭᱟᱹ ᱯᱚᱨᱮ ᱠᱷᱚᱱᱟᱜ ᱡᱟᱦᱟᱸ ᱨᱮᱜᱮ ᱜᱟᱞᱢᱟᱨᱟᱣ ᱠᱚᱯᱮ ᱫᱩᱲᱩᱵ ᱠᱷᱟᱱ ᱫᱚ ᱠᱟᱹᱴᱤᱡ ᱟᱹᱞᱤᱧᱟᱜ ᱱᱮᱦᱚᱨ ᱛᱟᱦᱮᱱᱟ ᱡᱮ ᱚᱸᱰᱮ ᱫᱚ ᱜᱚᱨᱵᱚ ᱧᱚᱜ ᱛᱮ ᱟᱨ